ᱡᱚᱦᱟᱨ ᱥᱟᱱᱟᱢ ᱢᱤᱰᱤᱭᱟ ᱥᱮ ᱤᱭᱩᱴᱩᱵᱽ ᱯᱮ ᱧᱮᱞᱮᱫ ᱛᱟᱵᱚᱱ ᱵᱚᱭᱦᱟ ᱠᱚ, ᱛᱮᱦᱮᱧ ᱟᱨ ᱢᱤᱫᱴᱟᱝ ᱵᱷᱤᱰᱤᱭᱳ ᱛᱟᱞᱟᱛᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱯᱷᱩᱫᱟᱹᱱ ᱦᱮᱢᱵᱨᱚᱢ᱾ ᱛᱚᱵᱮ ᱵᱚᱭᱦᱟ ᱠᱚ, ᱛᱮᱦᱮᱧᱟᱜ ᱵᱷᱤᱰᱤᱭᱳ ᱛᱟᱞᱟ ᱛᱮᱫᱚ ᱵᱚᱱ ᱪᱟᱨᱪᱟᱭᱟ ᱡᱮ ᱜᱤᱫᱽᱨᱟᱹ ᱡᱟᱱᱟᱢ ᱚᱠᱛᱚ ᱨᱮᱭᱟᱜ ᱠᱟᱹᱢᱤ ᱦᱚᱨᱟ᱾ ᱜᱤᱫᱽᱨᱟᱹ ᱡᱟᱱᱟᱢ ᱚᱠᱛᱚ ᱨᱮᱭᱟᱜ ᱠᱟᱹᱢᱤ ᱦᱚᱨᱟ ᱠᱚ ᱛᱮᱦᱮᱧ ᱫᱚ ᱵᱚᱭᱦᱟ ᱠᱚ ᱵᱷᱤᱰᱤᱭᱳ ᱛᱟᱞᱟ ᱛᱮᱵᱚᱱ ᱪᱟᱨᱪᱟᱭᱟ᱾ ᱛᱚᱵᱮ ᱵᱚᱭᱦᱟ ᱠᱚ, ᱫᱮᱞᱟ ᱵᱷᱤᱰᱤᱭᱳ ᱵᱟᱝ ᱵᱤᱞᱚᱢ ᱠᱟᱛᱮ ᱵᱷᱤᱰᱤᱭᱳ ᱵᱚᱱ ᱮᱦᱚᱵ ᱠᱟᱜ ᱜᱮ᱾ ᱛᱚᱵᱮ ᱵᱚᱭᱦᱟ ᱠᱚ, ᱛᱮᱦᱮᱧᱟᱜ ᱵᱷᱤᱰᱤᱭᱳ ᱨᱮᱫᱚ ᱚᱱᱮ ᱜᱤᱫᱽᱨᱟᱹ ᱡᱟᱱᱟᱢ ᱥᱮ ᱜᱩᱡᱩᱜ, ᱱᱚᱣᱟ ᱢᱟ ᱟᱹᱰᱤ ᱥᱟᱹᱨᱤ ᱠᱟᱛᱷᱟ ᱠᱟᱱ ᱜᱮ᱾ ᱢᱤᱫ ᱫᱤᱱ ᱵᱚᱱ ᱡᱟᱱᱟᱢᱚᱜ ᱠᱟᱱᱟ, ᱢᱤᱫ ᱫᱤᱱ ᱵᱚᱱ ᱜᱩᱡᱩᱜ ᱠᱟᱱᱟ᱾ ᱟᱫᱚ ᱡᱟᱦᱟᱸ ᱠᱟᱱ ᱜᱮ ᱚᱱᱟ ᱫᱚ, ᱛᱚᱵᱮ ᱢᱤᱫᱴᱟᱝ ᱴᱷᱟᱶ ᱠᱚᱨᱮ ᱚᱱᱠᱟᱱᱟᱜ ᱚᱥᱩᱵᱤᱫᱷᱟ ᱠᱚ ᱦᱩᱭᱩᱜ ᱠᱟᱱᱟ, ᱡᱟᱦᱟᱸ ᱨᱮᱫᱚ ᱟᱢᱵᱩᱞᱮᱱᱥ ᱦᱚᱸ ᱵᱟᱝ ᱥᱮᱴᱮᱨᱚᱜ ᱠᱟᱱᱟ, ᱦᱚᱨ ᱨᱮᱭᱟᱜ ᱥᱩᱵᱤᱫᱷᱟ ᱵᱟᱹᱱᱩᱜ ᱛᱮ, ᱟᱨ ᱦᱚᱥᱯᱤᱴᱟᱞ ᱢᱟ, ᱡᱟᱦᱟᱸ ᱦᱚᱥᱯᱤᱴᱟᱞ ᱵᱚᱱ ᱢᱮᱱᱮᱜᱼᱟ, ᱦᱟᱥᱯᱟᱛᱟᱞ, ᱱᱚᱣᱟ ᱦᱚᱸ ᱟᱹᱰᱤ ᱥᱟᱺᱜᱤᱧ ᱨᱮ ᱢᱮᱱᱟᱜᱼᱟ᱾ ᱛᱚᱵᱮ ᱚᱱᱮ ᱚᱱᱠᱟᱱ ᱡᱟᱭᱜᱟ ᱠᱚᱨᱮ ᱢᱤᱢᱤᱫᱴᱟᱝ ᱜᱤᱫᱽᱨᱟᱹ ᱚᱲᱟᱜ ᱠᱚᱨᱮ ᱜᱮᱠᱚ ᱡᱟᱱᱟᱢᱚᱜ ᱠᱟᱱᱟ, ᱦᱟᱥᱯᱟᱛᱟᱞ ᱦᱚᱸ ᱵᱟᱠᱚ ᱥᱮᱴᱮᱨ ᱫᱟᱲᱮᱭᱟᱜ ᱠᱟᱱᱟ, ᱟᱢᱵᱩᱞᱮᱱᱥ ᱵᱟᱝ ᱥᱮᱴᱮᱨᱚᱜ ᱠᱟᱱ ᱠᱷᱟᱹᱛᱤᱨ, ᱦᱚᱨ ᱨᱮᱭᱟᱜ ᱚᱵᱷᱟᱵᱽ ᱛᱟᱦᱮᱱ ᱠᱟᱱ ᱠᱷᱟᱹᱛᱤᱨ ᱛᱮ᱾ ᱛᱚᱵᱮ ᱱᱚᱣᱟ ᱵᱷᱤᱰᱤᱭᱳ ᱨᱮᱫᱚ ᱩᱱᱠᱩ ᱠᱚ ᱡᱟᱦᱟᱸᱭ ᱠᱚ ᱚᱲᱟᱜ ᱠᱚᱨᱮ ᱜᱤᱫᱽᱨᱟᱹ ᱠᱚᱠᱚ ᱡᱟᱱᱟᱢᱮᱫ ᱠᱚᱣᱟ, ᱩᱱᱠᱩ ᱞᱟᱹᱜᱤᱫ ᱦᱚᱸ ᱢᱤᱫᱴᱟᱝ ᱤᱢᱯᱚᱨᱴᱮᱱᱴ ᱤᱱᱯᱷᱚᱨᱢᱮᱥᱚᱱ ᱠᱟᱱᱟ ᱱᱚᱣᱟ ᱵᱷᱤᱰᱤᱭᱳ ᱛᱟᱞᱟᱛᱮ᱾ ᱛᱚᱵᱮ ᱵᱚᱭᱦᱟ ᱠᱚ, ᱥᱮᱫᱟᱭ ᱛᱤᱱ ᱡᱚᱦᱚᱜ ᱦᱚᱥᱯᱤᱴᱟᱞ ᱠᱚ ᱵᱟᱝ ᱛᱟᱦᱮᱸ ᱠᱟᱱᱟ, ᱩᱱ ᱥᱚᱢᱚᱭ ᱚᱠᱟ ᱞᱮᱠᱟ ᱟᱵᱚ ᱟᱹᱛᱩ ᱴᱚᱴᱷᱟ ᱠᱚᱨᱮ ᱟᱵᱚᱨᱮᱱ ᱵᱟᱹᱦᱩ ᱠᱩᱲᱤ ᱠᱚ ᱵᱟᱠᱷᱟᱱ ᱵᱩᱰᱷᱤ ᱟᱭᱳ ᱦᱚᱲ ᱠᱚ ᱚᱠᱟ ᱞᱮᱠᱟ ᱠᱟᱹᱢᱤ ᱠᱚ ᱛᱚᱨᱟᱣᱮᱫ ᱛᱟᱦᱮᱸᱫ, ᱥᱮ ᱫᱷᱟᱹᱭ ᱵᱩᱰᱷᱤ ᱪᱮᱫ ᱞᱮᱠᱟ ᱠᱟᱹᱢᱤ ᱛᱚᱨᱟᱣᱮᱫ ᱛᱟᱦᱮᱸᱫ ᱮ, ᱡᱟᱦᱟᱸ ᱨᱮ ᱜᱤᱫᱽᱨᱟᱹᱭ ᱟᱬᱜᱚ ᱞᱮᱱᱠᱷᱟᱱ ᱥᱮ ᱜᱤᱫᱽᱨᱟᱹ ᱡᱟᱱᱟᱢ ᱞᱮᱱᱠᱷᱟᱱ ᱩᱱ ᱚᱠᱛᱚ ᱪᱮᱫ ᱪᱮᱫ ᱠᱚ ᱥᱩᱵᱤᱫᱷᱟᱭᱮᱫ ᱛᱟᱦᱮᱸᱫ, ᱪᱮᱫ ᱪᱮᱫ ᱞᱮᱠᱟᱨᱮ ᱩᱱᱠᱩᱣᱟᱜ ᱠᱟᱹᱢᱤ ᱠᱚᱠᱚ ᱛᱚᱨᱟᱣᱮᱫ ᱛᱟᱦᱮᱸᱫ, ᱚᱱᱟ ᱠᱚ ᱠᱟᱹᱴᱤᱡ ᱵᱚᱱ ᱪᱟᱨᱪᱟ ᱧᱚᱜᱟ᱾ ᱩᱱ ᱚᱠᱛᱚ ᱫᱚ ᱡᱟᱦᱟᱸᱭ ᱚᱲᱟᱜ ᱨᱮ ᱢᱚᱱᱮ ᱠᱚᱨᱚ ᱛᱮᱦᱮᱧ ᱢᱤᱫᱴᱟᱝ ᱚᱲᱟᱜ ᱨᱮ ᱜᱤᱫᱽᱨᱟᱹᱭ ᱡᱟᱱᱟᱢᱚᱜ ᱠᱟᱱᱟ, ᱢᱟᱱᱮ ᱡᱟᱱᱟᱢᱚᱜ ᱞᱟᱹᱜᱤᱫ ᱱᱟᱦᱟᱜ, ᱚᱱᱟ ᱚᱲᱟᱜ ᱨᱮ ᱛᱤᱱᱟᱹᱜ ᱜᱟᱱ ᱥᱚᱨᱚᱧᱡᱟᱢ ᱵᱟᱠᱷᱟᱱ ᱛᱤᱱᱟᱹᱜ ᱜᱟᱱ ᱞᱟᱹᱠᱛᱤᱭᱟᱱᱟᱜ ᱡᱤᱱᱤᱥ ᱠᱚ ᱚᱸᱰᱮ ᱥᱟᱯᱲᱟᱣ ᱦᱚᱪᱚ ᱠᱚᱣᱟᱭ᱾ ᱚᱠᱚᱭ ᱥᱟᱯᱲᱟᱣ ᱦᱚᱪᱚ ᱠᱚᱣᱟ? ᱫᱷᱟᱹᱭ ᱵᱩᱰᱷᱤ, ᱫᱟᱜ ᱫᱩᱞ ᱵᱩᱰᱷᱤ, ᱵᱟᱠᱷᱟᱱ ᱩᱱᱤ ᱞᱤᱯᱤ ᱵᱩᱰᱷᱤ ᱡᱟᱦᱟᱸᱭ ᱱᱟᱦᱟᱜ ᱵᱚᱱ ᱢᱮᱛᱟᱭ ᱠᱟᱱᱟ, ᱩᱱᱤ ᱥᱟᱯᱲᱟᱣ ᱦᱚᱪᱚ ᱠᱚᱣᱟᱭ᱾ ᱡᱩᱫᱤ ᱞᱤᱯᱤ ᱵᱩᱰᱷᱤ ᱥᱮ ᱫᱷᱟᱹᱭ ᱵᱩᱰᱷᱤ ᱥᱮ ᱫᱟᱜ ᱫᱩᱞ ᱵᱩᱰᱷᱤ ᱡᱩᱫᱤ ᱥᱮᱴᱮᱨ ᱨᱮ ᱵᱟᱹᱱᱩᱜ ᱮ ᱠᱷᱟᱱ, ᱛᱟᱦᱚᱞᱮ ᱠᱷᱟᱱ ᱫᱚ ᱚᱱᱟ ᱚᱲᱟᱜ ᱥᱩᱨ ᱠᱚᱨᱮ ᱚᱠᱚᱭ ᱵᱟᱹᱦᱩ ᱠᱩᱲᱤ ᱠᱚ ᱵᱟᱝᱠᱷᱟᱱ ᱵᱩᱰᱷᱤ ᱟᱭᱳ ᱦᱚᱲ ᱠᱚ, ᱟᱭᱳ ᱦᱚᱲ ᱠᱚ ᱚᱸᱰᱮ ᱠᱚ ᱛᱟᱦᱮᱸ ᱠᱚᱜ ᱠᱷᱟᱱ, ᱩᱱᱠᱩ ᱠᱚ ᱪᱮᱫ ᱪᱮᱫ ᱠᱚ ᱥᱩᱵᱤᱫᱷᱟᱭᱮᱫ ᱛᱟᱦᱮᱸᱫ ᱩᱱ ᱡᱚᱦᱚᱜ᱾ ᱱᱟᱦᱟᱜ ᱢᱟ ᱦᱚᱥᱯᱤᱴᱟᱞ ᱠᱚᱨᱮ ᱜᱮ ᱜᱤᱫᱽᱨᱟᱹ ᱠᱚᱠᱚ ᱟᱬᱜᱚᱱ ᱠᱟᱱᱟ, ᱮᱱ ᱨᱮᱦᱚᱸ ᱟᱵᱚ ᱥᱟᱱᱛᱟᱲ ᱫᱚ ᱦᱚᱥᱯᱤᱴᱟᱞ ᱠᱷᱚᱱ ᱦᱮᱡ ᱠᱟᱛᱮ ᱨᱮᱦᱚᱸ ᱡᱮ ᱱᱚᱣᱟ ᱜᱤᱫᱽᱨᱟᱹ ᱡᱟᱱᱟᱢ ᱚᱠᱛᱚ ᱨᱮᱭᱟᱜ ᱡᱟᱦᱟᱸ ᱛᱤᱱᱟᱹᱜ ᱠᱟᱹᱢᱤ ᱦᱚᱨᱟ ᱠᱚ ᱛᱟᱵᱚᱱ ᱟᱵᱚᱣᱟᱜ ᱢᱮᱱᱟᱜᱼᱟ, ᱟᱵᱚᱣᱟᱜ ᱥᱚᱢᱟᱡᱽ ᱨᱮ ᱡᱟᱦᱟᱸ ᱞᱮᱠᱟ, ᱟᱵᱚᱣᱟᱜ ᱥᱟᱶᱛᱟ ᱨᱮ ᱡᱟᱦᱟᱸ ᱞᱮᱠᱟ ᱱᱚᱣᱟ ᱠᱚ ᱢᱮᱱᱟᱜᱼᱟ, ᱚᱱᱟ ᱫᱚ ᱦᱟᱸᱜ ᱟᱵᱚ ᱫᱚ ᱠᱟᱹᱢᱤ ᱵᱚᱱ ᱛᱚᱨᱟᱣᱮᱫ ᱜᱮᱭᱟ᱾ ᱛᱚᱵᱮ ᱱᱚᱣᱟ ᱦᱚᱸ ᱪᱮᱫᱚᱜ ᱞᱟᱹᱠᱛᱤ᱾ ᱡᱟᱦᱟᱸ ᱚᱲᱟᱜ ᱨᱮ ᱠᱤᱱ ᱜᱤᱛᱤᱡ ᱵᱟᱲᱟᱜᱼᱟ, ᱚᱱᱟ ᱚᱲᱟᱜ ᱨᱮ ᱡᱩᱫᱤ ᱞᱟᱭᱤᱴ ᱨᱮᱱᱟᱜ ᱥᱩᱵᱤᱫᱷᱟ ᱵᱟᱹᱱᱩᱜᱼᱟ ᱥᱮ ᱢᱟᱨᱥᱟᱞ ᱨᱮᱭᱟᱜ ᱥᱩᱵᱤᱫᱷᱟ ᱵᱟᱹᱱᱩᱜ ᱠᱷᱟᱱ, ᱚᱸᱰᱮ ᱢᱟᱨᱥᱟᱞ ᱨᱮᱱᱟᱜ ᱠᱚ ᱥᱩᱵᱤᱫᱷᱟᱭᱟ᱾ ᱢᱤᱫᱴᱟᱝ ᱠᱟᱨᱟᱦᱤ ᱵᱟᱝᱠᱷᱟᱱ ᱠᱷᱟᱯᱨᱟ ᱛᱟᱱᱟᱜ ᱨᱮ ᱦᱩᱨᱩᱢ ᱦᱩᱨᱩᱢ ᱠᱚ ᱟᱝᱜᱽᱨᱟ ᱦᱚᱪᱚ ᱠᱚᱣᱟ᱾ ᱛᱩᱲᱤ ᱥᱩᱱᱩᱢ ᱟᱨ ᱵᱟᱨ ᱯᱮ ᱜᱟᱱᱰᱟ ᱟᱠᱟᱣᱱᱟ ᱥᱟᱠᱟᱢ ᱟᱨ ᱵᱟᱝᱠᱷᱟᱱ ᱜᱷᱟᱱᱴᱟᱲ ᱥᱟᱠᱟᱢ, ᱵᱟᱝᱠᱷᱟᱱ ᱡᱟᱦᱟᱸ ᱵᱚᱱ ᱢᱮᱱᱮᱫᱼᱟ ᱠᱷᱟᱱᱴᱟᱲ ᱥᱟᱠᱟᱢ, ᱚᱱᱟ ᱠᱚ ᱵᱟᱨ ᱯᱮ ᱜᱟᱱᱰᱟ ᱠᱚ, ᱚᱱᱟ ᱠᱚ ᱥᱚᱡᱽ ᱦᱚᱪᱚ ᱠᱚᱣᱟ᱾ ᱠᱟᱸᱥᱟ ᱛᱷᱟᱹᱨᱤ ᱟᱨ ᱵᱟᱝᱠᱷᱟᱱ ᱠᱟᱸᱥᱟ ᱵᱟᱹᱴᱤ ᱟᱨ ᱚᱱᱟ ᱫᱟᱞ ᱵᱟᱠᱷᱨᱟ ᱢᱤᱫᱴᱟᱝ ᱠᱷᱟᱹᱲᱤ, ᱚᱱᱟ ᱦᱚᱸᱠᱚ ᱥᱚᱡᱽ ᱦᱚᱪᱚ ᱠᱚᱣᱟ᱾ ᱦᱚᱞᱟᱫ ᱞᱮᱠᱟ ᱜᱟᱥᱟᱣ ᱫᱷᱟᱨ ᱟᱠᱟᱱ ᱢᱤᱫᱴᱟᱝ ᱩᱜᱽᱞᱤ ᱥᱟᱨ ᱠᱚ ᱫᱚᱦᱚᱭᱟ, ᱚᱸᱰᱮ ᱩᱜᱽᱞᱤ ᱥᱟᱨ ᱢᱤᱫᱴᱟᱝ ᱠᱚ ᱵᱮᱵᱚᱥᱛᱷᱟᱭᱟ᱾ ᱯᱷᱟᱨᱪᱟ ᱞᱩᱜᱽᱲᱤ ᱟᱨ ᱯᱷᱟᱨᱪᱟ ᱥᱩᱛᱟᱹᱢ, ᱚᱱᱟ ᱦᱚᱸᱠᱚ ᱥᱚᱡᱟ᱾ ᱛᱟᱸᱵᱟ ᱯᱩᱭᱥᱟᱹ ᱟᱨ ᱵᱟᱠᱷᱟᱱ ᱛᱟᱸᱵᱟ ᱯᱟᱹᱛᱤ, ᱚᱱᱟ ᱠᱚ ᱥᱚᱡᱟ᱾ ᱛᱟᱯᱚᱨᱮ ᱥᱟᱥᱟᱝ ᱠᱚ ᱨᱤᱫ ᱜᱩᱸᱰᱟᱹᱭᱟ ᱞᱮᱢᱮᱧ ᱞᱮᱢᱮᱧ, ᱚᱱᱟ ᱠᱚ ᱰᱩᱸᱵᱩᱜ ᱠᱟᱜᱼᱟ᱾ ᱨᱤᱫ ᱜᱩᱸᱰᱟᱹᱭᱟᱠᱚ ᱦᱚᱞᱚᱝ ᱜᱩᱸᱰᱟᱹ, ᱟᱨ ᱵᱟᱠᱷᱟᱱ ᱦᱚᱞᱚᱝ ᱠᱚ ᱛᱟᱦᱮᱱ ᱠᱷᱟᱱ ᱚᱱᱟ ᱯᱤᱴᱷᱟᱹ ᱜᱟᱱᱚᱜ ᱞᱮᱠᱟ ᱠᱚ ᱥᱤᱯᱤᱭᱟ ᱞᱮᱯᱮᱡ ᱫᱷᱟᱨᱟ, ᱟᱨ ᱚᱱᱟ ᱰᱩᱸᱵᱩᱜ ᱦᱚᱸ ᱚᱸᱰᱮ ᱠᱚ ᱥᱚᱡᱽ ᱥᱟᱯᱲᱟᱣᱟ᱾ ᱟᱨ ᱢᱤᱫᱴᱟᱝ ᱠᱟᱛᱷᱟ ᱫᱚ ᱦᱩᱭᱩᱜ ᱠᱟᱱᱟ ᱡᱮ ᱵᱟᱝᱟ ᱚᱱᱟ ᱢᱤᱫᱴᱟᱝ ᱴᱩᱠᱩᱡ ᱛᱮᱱᱟᱜ ᱨᱮ ᱞᱚᱞᱚ ᱫᱟᱜ ᱠᱚ ᱫᱚᱦᱚᱭᱟ, ᱢᱮᱱᱫᱚ ᱫᱟᱜ ᱠᱚ ᱞᱚᱞᱚ ᱠᱟᱜ ᱛᱮ ᱚᱸᱰᱮ ᱠᱚ ᱥᱩᱵᱤᱫᱷᱟ ᱠᱟᱜᱼᱟ᱾ ᱱᱚᱜᱼᱚ ᱱᱚᱣᱟ ᱛᱤᱱᱟᱹᱜ ᱜᱟᱱ ᱥᱚᱨᱚᱧᱡᱟᱢ ᱥᱮ ᱱᱚᱜᱼᱚ ᱱᱚᱣᱟ ᱛᱤᱱᱟᱹᱜ ᱜᱟᱱ ᱞᱟᱹᱠᱛᱤᱭᱟᱱᱟᱜ ᱡᱤᱱᱤᱥ ᱠᱚ ᱚᱸᱰᱮ ᱠᱚ ᱥᱚᱡᱽ ᱥᱟᱯᱲᱟᱣᱟ, ᱡᱟᱦᱟᱸ ᱚᱲᱟᱜ ᱨᱮ ᱚᱸᱰᱮ ᱱᱟᱦᱟᱜ ᱜᱤᱫᱽᱨᱟᱹ ᱱᱟᱦᱟᱜ ᱮ ᱦᱩᱭᱩᱜ ᱞᱟᱹᱜᱤᱫ, ᱵᱟᱝᱠᱷᱟᱱ ᱜᱤᱫᱽᱨᱟᱹᱭ ᱟᱬᱜᱚᱱ ᱞᱟᱹᱜᱤᱫ ᱱᱟᱦᱟᱜ ᱚᱸᱰᱮ ᱚᱱᱟ ᱠᱚ ᱥᱚᱡᱽ ᱫᱚᱠᱚ ᱫᱚᱦᱚᱭᱟ᱾ ᱱᱤᱭᱟᱹ ᱡᱤᱱᱤᱥ ᱠᱚ ᱚᱸᱰᱮ ᱠᱚ ᱥᱟᱯᱲᱟᱣᱮᱫ ᱛᱟᱵᱚᱱ ᱛᱟᱦᱮᱸᱫ᱾ ᱱᱚᱜᱼᱚ ᱱᱚᱣᱟ ᱠᱚ ᱤᱫᱤ ᱠᱟᱛᱮᱫ ᱜᱮ, ᱱᱚᱜᱼᱚ ᱱᱟ ᱥᱚᱨᱚᱧᱡᱟᱢ ᱥᱮ ᱱᱚᱜᱼᱚ ᱱᱟ ᱞᱟᱹᱠᱛᱤᱭᱟᱱ ᱛᱤᱱᱟᱹᱜ ᱜᱟᱱ ᱡᱤᱱᱤᱥ ᱤᱫᱤ ᱠᱟᱛᱮ ᱜᱮ ᱚᱸᱰᱮ ᱢᱟᱱᱮ ᱟᱵᱚ ᱠᱚ ᱠᱟᱹᱢᱤ ᱠᱚ ᱛᱚᱨᱟᱣᱮᱫ ᱛᱟᱦᱮᱸᱫ᱾ ᱟᱵᱚᱨᱮᱱ ᱵᱩᱰᱷᱤ ᱟᱭᱳ ᱦᱚᱲ ᱠᱚ, ᱵᱟᱹᱦᱩ ᱠᱩᱲᱤ ᱠᱚ, ᱵᱟᱝᱠᱷᱟᱱ ᱫᱷᱟᱹᱭ ᱵᱩᱰᱷᱤ ᱥᱮ ᱞᱤᱯᱤ ᱵᱩᱰᱷᱤ ᱥᱮ ᱫᱟᱜ ᱫᱩᱞ ᱵᱩᱰᱷᱤ ᱵᱚᱱ ᱢᱮᱱᱮᱜᱼᱟ, ᱱᱩᱭ ᱡᱩᱫᱤ ᱥᱮᱴᱮᱨ ᱨᱮ ᱢᱮᱱᱟᱭ ᱠᱷᱟᱱ ᱱᱩᱭ ᱜᱮ ᱚᱱᱟ ᱠᱟᱹᱢᱤ ᱫᱚᱭ ᱛᱚᱨᱟᱣᱟ, ᱥᱮ ᱚᱱᱟ ᱠᱚ ᱥᱚᱨᱚᱧᱡᱟᱢ ᱥᱮ ᱞᱟᱹᱠᱛᱤᱭᱟᱱᱟᱜ ᱡᱤᱱᱤᱥ ᱠᱚᱫᱚ ᱩᱱᱤ ᱜᱮ ᱥᱟᱯᱲᱟᱣ ᱦᱚᱪᱚ ᱠᱚᱣᱟᱭ᱾ ᱩᱱᱤ ᱚᱱᱟ ᱚᱱᱟ ᱠᱚᱭ ᱡᱚᱜᱟᱣ ᱡᱚᱛᱚᱱ ᱦᱚᱪᱚ ᱠᱚᱣᱟ ᱢᱟᱲᱟᱝ, ᱢᱟᱱᱮ ᱜᱤᱫᱽᱨᱟᱹ ᱟᱹᱣᱨᱤ ᱟᱬᱜᱚᱱ ᱨᱮ᱾ ᱤᱱᱟᱹ ᱛᱟᱭᱚᱢ ᱪᱮᱫ ᱮ ᱪᱤᱠᱟᱹᱭᱟ? ᱡᱩᱫᱤ ᱚᱸᱰᱮ ᱞᱤᱯᱤ ᱵᱩᱲᱦᱤ ᱥᱮᱴᱮᱨ ᱨᱮ ᱢᱮᱱᱟᱭ ᱠᱷᱟᱱ, ᱩᱱᱤ ᱟᱫᱚ ᱩᱱᱤ ᱨᱚᱦᱚᱲ ᱫᱟᱜ ᱨᱮ ᱫᱮᱡ ᱟᱠᱟᱱ ᱩᱱᱤ ᱟᱭᱳ ᱦᱚᱲ ᱥᱮ ᱵᱟᱹᱦᱩ ᱠᱩᱲᱤ ᱦᱚᱲ, ᱩᱱᱤ ᱟᱫᱚ ᱪᱟᱯᱩ ᱵᱟᱲᱟ ᱠᱟᱛᱮ, ᱜᱤᱫᱽᱨᱟᱹ ᱚᱠᱟ ᱞᱮᱠᱟ ᱦᱚᱲᱢᱚ ᱨᱮ ᱛᱟᱭ ᱢᱮᱱᱟᱭᱟ, ᱚᱱᱟ ᱠᱚ ᱵᱟᱲᱟᱭ ᱵᱟᱲᱟ ᱠᱟᱛᱮ ᱟᱫᱚ ᱢᱚᱱᱮ ᱨᱮ ᱫᱟᱲᱮ ᱮᱢᱟᱦᱟᱭᱟ᱾ ᱵᱟᱠᱷᱟᱱ ᱚᱸᱰᱮ ᱡᱟᱦᱟᱸᱭ ᱵᱩᱰᱷᱤ ᱟᱭᱳ ᱦᱚᱲ ᱠᱚᱠᱚ ᱛᱟᱦᱮᱸ ᱠᱚᱜᱼᱟ, ᱩᱱᱠᱩ ᱩᱱᱤ ᱨᱚᱦᱚᱲ ᱫᱟᱜ ᱨᱮ ᱫᱮᱡ ᱟᱠᱟᱱ ᱩᱱᱤ ᱵᱟᱹᱦᱩ ᱠᱩᱲᱤ ᱥᱮ ᱟᱭᱳ ᱦᱚᱲ ᱦᱟᱸᱜ ᱩᱱᱤ ᱠᱚ ᱢᱮᱛᱟᱦᱟᱭᱟ ᱪᱮᱫ ᱡᱮ, "ᱵᱟᱝᱟ, ᱟᱞᱮ ᱢᱮᱱᱟᱜ ᱞᱮᱠᱷᱟᱱ," ᱥᱮ ᱫᱟᱹᱭ ᱵᱩᱲᱦᱤ ᱢᱮᱛᱟᱭᱟ, "ᱤᱧ ᱢᱮᱱᱟᱹᱧ ᱠᱷᱟᱱ ᱢᱚᱴᱷᱮ ᱟᱞᱚᱢ ᱪᱤᱱᱛᱟᱹᱭᱟ, ᱪᱮᱫ ᱦᱚᱸ ᱵᱟᱹᱲᱤᱡᱟᱜ ᱵᱟᱝ ᱦᱩᱭᱩᱜᱼᱟ, ᱡᱮᱛᱮᱭᱟᱜ ᱜᱮ ᱵᱩᱜᱤᱭᱟᱜ ᱱᱟᱯᱟᱭᱟᱜ ᱜᱮ ᱦᱩᱭᱩᱜᱼᱟ, ᱢᱚᱴᱷᱮ ᱟᱞᱚᱢ ᱵᱷᱟᱵᱽᱱᱟᱜᱼᱟ᱾" ᱱᱚᱝᱠᱟᱱᱟᱜ ᱛᱤᱱᱟᱹᱜ ᱜᱟᱱ ᱢᱟᱱᱮ ᱫᱟᱲᱮ ᱢᱚᱱᱮ ᱨᱮ ᱩᱱᱤ ᱠᱚ ᱮᱢᱟᱦᱟᱭ ᱠᱟᱱ ᱛᱟᱵᱚᱱᱟ᱾ ᱜᱤᱫᱽᱨᱟᱹ ᱟᱬᱜᱚᱭᱮᱱ ᱛᱟᱭᱚᱢ ᱟᱫᱚ ᱥᱚᱸᱜᱮ ᱜᱮ ᱚᱱᱮ ᱛᱷᱟᱹᱨᱤ ᱵᱟᱠᱷᱟᱱ ᱵᱟᱹᱴᱤ ᱟᱫᱚ ᱠᱚ ᱫᱟᱞ ᱠᱮᱜᱼᱟ᱾ ᱫᱟᱞᱟ ᱠᱚ᱾ ᱱᱚᱣᱟ ᱫᱚ ᱦᱟᱸᱜ ᱪᱮᱫ ᱠᱷᱟᱹᱛᱤᱨ ᱠᱚ ᱫᱟᱞᱮᱜᱼᱟ? ᱱᱚᱣᱟ ᱫᱚ ᱟᱵᱚᱣᱟᱜ ᱫᱚ ᱢᱤᱫᱴᱟᱝ ᱱᱚᱣᱟ ᱠᱷᱟᱹᱛᱤᱨ ᱠᱚ ᱫᱟᱞᱟ, ᱚᱱᱟ ᱫᱚ ᱟᱞᱚᱭ ᱠᱟᱞᱟ ᱠᱟᱹᱞᱤᱜ ᱢᱟ, ᱟᱨ ᱵᱟᱝᱠᱷᱟᱱ ᱚᱱᱟ ᱵᱚᱛᱚᱨ ᱥᱮ ᱚᱱᱟ ᱪᱩᱢᱩᱞ ᱪᱚᱢᱠᱟᱣ ᱠᱷᱚᱱ ᱩᱱᱤ ᱠᱚ ᱯᱟᱨᱚᱢᱮᱭᱟ, ᱚᱱᱟ ᱫᱤᱥᱟᱹ ᱠᱟᱛᱮᱫ ᱦᱚᱸᱠᱚ ᱫᱟᱞᱟ᱾ ᱟᱨ ᱢᱤᱫᱴᱟᱝ ᱫᱚ ᱱᱚᱣᱟ ᱨᱮ ᱟᱨ ᱢᱤᱫᱴᱟᱝ ᱠᱟᱛᱷᱟ ᱢᱮᱱᱟᱜᱼᱟ, ᱚᱱᱟ ᱫᱚ ᱪᱮᱫ ᱡᱮ ᱵᱟᱝᱟ, ᱩᱱᱤ ᱚᱱᱟ ᱠᱷᱟᱹᱛᱤᱨ ᱵᱚᱱ ᱫᱟᱞᱟ, ᱫᱟᱞ ᱞᱮᱠᱷᱟᱱ ᱵᱚᱱ ᱴᱚᱞᱟ ᱨᱤᱱᱤᱡ ᱢᱟᱹᱡᱷᱤ ᱵᱟᱵᱟ ᱩᱱᱤ ᱦᱚᱸᱭ ᱵᱟᱲᱟᱭ ᱠᱮᱜᱼᱟ ᱡᱮ ᱵᱟᱝᱟ, ᱯᱷᱟᱨᱱᱟ ᱚᱲᱟᱜ ᱨᱮ ᱜᱤᱫᱽᱨᱟᱹ ᱛᱮᱦᱮᱧ ᱫᱚᱭ ᱦᱩᱭᱩᱜ ᱮᱱᱟ ᱥᱮ ᱜᱤᱫᱽᱨᱟᱹ ᱡᱟᱱᱟᱢᱮᱱᱟ᱾ ᱟᱨ ᱢᱤᱫᱴᱟᱝ ᱢᱩᱠᱠᱷᱚ ᱥᱮ ᱢᱮᱱ ᱠᱟᱛᱷᱟ ᱫᱚ ᱥᱮ ᱡᱷᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱷᱟᱹᱛᱤᱨ ᱠᱚ ᱫᱟᱞᱟ ᱡᱮ ᱵᱟᱝᱟ, ᱚᱱᱟ ᱛᱷᱟᱹᱨᱤ ᱵᱟᱹᱴᱤ ᱱᱟᱦᱟᱜ ᱱᱚᱣᱟ ᱠᱷᱟᱹᱛᱤᱨ ᱠᱚ ᱫᱟᱞᱟ ᱰᱷᱚᱝ ᱰᱷᱚᱝ ᱡᱮ ᱵᱟᱝᱟ, ᱚᱱᱟ ᱫᱟᱞ ᱞᱮᱠᱷᱟᱱ ᱩᱱᱤ ᱜᱤᱫᱽᱨᱟᱹᱭ ᱨᱟᱜᱽ ᱢᱟ ᱟᱨ ᱩᱱᱤᱭᱟᱜ ᱡᱮ ᱡᱟᱦᱟᱸ ᱯᱷᱩᱥᱯᱷᱩᱥ ᱛᱟᱭ ᱢᱮᱱᱟᱜ ᱛᱟᱭᱟ, ᱚᱱᱟ ᱥᱚᱸᱜᱮ ᱜᱮ ᱪᱚᱢᱠᱟᱣ ᱠᱟᱛᱮᱫ ᱮ ᱠᱟᱹᱢᱤᱭᱟ, ᱚᱱᱟ ᱯᱷᱩᱥᱯᱷᱩᱥ ᱮ ᱠᱟᱹᱢᱤᱭᱟ, ᱚᱱᱟ ᱠᱷᱟᱹᱛᱤᱨ ᱦᱚᱸᱠᱚ ᱫᱟᱞᱮᱜᱼᱟ᱾ ᱱᱚᱜᱼᱚ ᱱᱚᱣᱟ ᱠᱚ ᱛᱤᱱᱟᱹᱜ ᱜᱟᱱ ᱯᱟᱹᱛᱭᱟᱹᱣ ᱟᱵᱚᱣᱟᱜ ᱦᱟᱯᱲᱟᱢ ᱠᱚᱣᱟᱜ ᱦᱚᱸ ᱛᱟᱦᱮᱸ ᱠᱟᱱᱟ, ᱟᱨ ᱱᱤᱛ ᱦᱚᱸ ᱚᱱᱟ ᱫᱚ ᱟᱹᱰᱤ ᱥᱟᱹᱨᱤ ᱠᱟᱛᱷᱟ ᱠᱟᱱᱟ᱾ ᱩᱱᱤ ᱪᱚᱢᱠᱟᱣ ᱞᱮᱱᱠᱷᱟᱱᱮ ᱟᱫᱚᱭ ᱨᱟᱜᱟ, ᱵᱟᱭ ᱨᱟᱜ ᱞᱮᱠᱷᱟᱱ ᱜᱤᱫᱽᱨᱟᱹ ᱢᱟᱱᱮ ᱨᱩᱣᱟᱹᱲᱚᱜ ᱨᱮᱭᱟᱜ ᱦᱚᱸ ᱥᱚᱢᱵᱷᱟᱵᱚᱱᱟ ᱛᱟᱦᱮᱱᱟ᱾ ᱛᱚ ᱚᱱᱟ ᱠᱷᱟᱹᱛᱤᱨ ᱛᱮ ᱟᱵᱚ ᱫᱚ ᱛᱷᱟᱹᱨᱤ ᱵᱟᱹᱴᱤ ᱫᱟᱞ ᱨᱮᱭᱟᱜ ᱫᱚ ᱠᱟᱨᱚᱱ ᱱᱤᱭᱟᱹ ᱠᱚ ᱟᱵᱚᱣᱟᱜ ᱫᱚ ᱢᱮᱱᱟᱜᱼᱟ ᱡᱮ ᱵᱟᱝᱟ, ᱮᱠ ᱨᱮ ᱦᱩᱭᱩᱜ ᱠᱟᱱᱟ ᱩᱱᱤ ᱪᱩᱢᱩᱞ ᱪᱚᱢᱠᱟᱣ ᱥᱮ ᱵᱚᱛᱚᱨ ᱠᱷᱚᱱ ᱠᱚ ᱯᱟᱨᱚᱢᱮᱭᱟ᱾ ᱫᱩᱭ ᱨᱮ ᱦᱩᱭᱩᱜ ᱠᱟᱱᱟ ᱡᱮ ᱩᱱᱤ ᱟᱡᱟᱜ ᱯᱷᱩᱥᱯᱷᱩᱥᱮ ᱠᱟᱹᱢᱤ ᱛᱟᱭ ᱢᱟ ᱚᱱᱟ, ᱟᱨ ᱛᱤᱱ ᱨᱮ ᱦᱩᱭᱩᱜ ᱠᱟᱱᱟ ᱩᱱᱤ ᱪᱚᱢᱠᱟᱣ ᱠᱟᱛᱮᱫ ᱩᱱᱤ ᱨᱟᱜᱽ ᱢᱟᱭ, ᱞᱮᱠᱷᱟᱱ ᱱᱟᱯᱟᱭᱚᱜᱼᱟ, ᱟᱨ ᱵᱟᱭ ᱨᱟᱜ ᱞᱮᱠᱷᱟᱱ ᱩᱱᱤ ᱨᱩᱣᱟᱹᱲᱚᱜ ᱨᱮᱭᱟᱜ ᱥᱚᱢᱵᱷᱟᱵᱚᱱᱟ ᱛᱟᱦᱮᱱᱟ᱾ ᱚᱱᱟ ᱠᱷᱟᱹᱛᱤᱨ ᱱᱚᱜᱼᱚ ᱱᱚᱣᱟ ᱛᱤᱱᱟᱹᱜ ᱜᱟᱱ ᱠᱟᱨᱚᱱ ᱤᱫᱤ ᱠᱟᱛᱮ ᱚᱱᱟ ᱛᱷᱟᱹᱨᱤ ᱟᱨ ᱵᱟᱹᱴᱤ ᱫᱚᱵᱚᱱ ᱫᱟᱞᱮᱜᱼᱟ᱾ ᱱᱤᱛᱚᱜ ᱪᱮᱫ ᱠᱚ ᱪᱤᱠᱟᱹᱭᱮᱫᱼᱟ ᱟᱵᱚ ᱦᱚᱥᱯᱤᱴᱟᱞ ᱠᱚᱨᱮ? ᱱᱤᱛᱚᱜ ᱫᱚ ᱪᱮᱫ ᱠᱚ ᱪᱤᱠᱟᱹ, ᱢᱤᱫᱴᱟᱝ ᱜᱟᱢᱞᱟ ᱨᱮ ᱨᱮᱭᱟᱲ ᱫᱟᱜ ᱠᱚ ᱫᱚᱦᱚ ᱠᱟᱜ ᱠᱟᱱᱟ, ᱚᱱᱟ ᱜᱟᱢᱞᱟ ᱨᱮ ᱜᱤᱫᱽᱨᱟᱹ ᱩᱭᱩᱜ ᱛᱚᱨᱟ ᱚᱱᱟ ᱦᱚᱴᱚᱜ ᱫᱷᱟᱹᱵᱤᱡ ᱚᱸᱰᱮ ᱟᱠᱚ ᱠᱚ ᱩᱱᱩᱢᱮᱫ ᱠᱚᱣᱟ, ᱵᱟᱠᱷᱟᱱ ᱚᱸᱰᱮ ᱠᱚ ᱦᱚᱴᱚᱜ ᱫᱷᱟᱹᱨᱤᱡ ᱚᱸᱰᱮ ᱠᱚ ᱡᱚᱵᱮᱭᱮᱫ ᱠᱚᱣᱟ ᱚᱱᱟ ᱥᱚᱠᱛᱚ ᱨᱮᱭᱟᱲ ᱫᱟᱜ ᱨᱮ, ᱡᱟᱦᱟᱸ ᱯᱷᱚᱲᱮ ᱩᱱᱤ ᱯᱷᱩᱥᱯᱷᱩᱥᱮ ᱠᱟᱹᱢᱤ ᱛᱟᱭᱟ ᱟᱨ ᱜᱤᱫᱽᱨᱟᱹᱭ ᱨᱟᱜᱽ ᱢᱟ᱾ ᱱᱮᱛᱟᱨ ᱚᱱᱟᱜᱮ ᱦᱚᱥᱯᱤᱴᱟᱞ ᱠᱚᱨᱮ ᱦᱚᱸ ᱰᱟᱠᱛᱚᱨ ᱠᱚ ᱠᱟᱹᱢᱤ ᱠᱟᱱ ᱛᱟᱵᱚᱱᱟ᱾ ᱜᱤᱫᱽᱨᱟᱹᱭ ᱩᱭᱩᱜ ᱮᱱ ᱛᱟᱭᱚᱢ ᱟᱫᱚ ᱩᱱᱤ ᱟᱭᱳ ᱦᱚᱲ ᱥᱮ ᱨᱚᱦᱚᱲ ᱫᱟᱨᱮ ᱫᱮᱡ ᱞᱮᱱ ᱟᱭᱳ, ᱩᱱᱤᱭᱟᱜ ᱦᱚᱲᱢᱚ ᱥᱚᱸᱜᱮ ᱛᱮᱜᱮ ᱮᱱᱛᱮ ᱟᱹᱰᱤ ᱥᱚᱠᱛᱚ ᱨᱮᱭᱟᱲᱚᱜ ᱛᱟᱠᱚᱣᱟ᱾ ᱟᱫᱚ ᱚᱱᱟ ᱠᱷᱟᱹᱛᱤᱨ ᱛᱮ ᱚᱱᱮ ᱚᱸᱰᱮ ᱥᱟᱯᱲᱟᱣ ᱨᱮᱠᱚ ᱫᱚᱦᱚ ᱞᱮᱫ ᱟᱠᱟᱣᱱᱟ ᱥᱟᱠᱟᱢ ᱥᱮ ᱠᱷᱟᱱᱴᱟᱲ ᱥᱮ ᱜᱷᱟᱱᱴᱟᱲ ᱥᱟᱠᱟᱢ ᱚᱸᱰᱮ ᱵᱟᱨ ᱯᱮ ᱜᱟᱸᱰᱟ ᱠᱚ ᱤᱭᱟᱹ ᱞᱮᱫ, ᱥᱩᱨ ᱞᱮᱫ ᱛᱟᱦᱮᱸᱫ ᱫᱚ, ᱚᱸᱰᱮ ᱚᱱᱟᱨᱮ ᱛᱩᱲᱤ ᱥᱩᱱᱩᱢ ᱠᱚ ᱚᱡᱚᱜᱟᱜᱼᱟ ᱧᱚᱲᱚᱢ ᱧᱚᱲᱚᱢ᱾ ᱛᱟᱨᱯᱚᱨᱮ ᱚᱱᱟ ᱥᱮᱠᱟᱣ ᱠᱟᱛᱮᱫ ᱚᱱᱮ ᱟᱝᱜᱽᱨᱟ ᱟᱭᱳ ᱦᱚᱲ ᱡᱟᱦᱟᱸᱭ ᱱᱟᱣᱟᱛᱮ ᱜᱤᱫᱽᱨᱟᱹᱭ ᱟᱬᱜᱚᱭᱮᱱ ᱛᱟᱭᱟ, ᱩᱱᱤ ᱟᱭᱳ ᱦᱚᱲ ᱚᱱᱟ ᱛᱮᱠᱚ ᱥᱮᱠᱟᱣᱮᱭᱟ ᱠᱚ᱾ ᱚᱱᱟ ᱟᱠᱟᱣᱱᱟ ᱥᱟᱠᱟᱢ ᱨᱮ ᱵᱟᱠᱷᱟᱱ ᱠᱷᱟᱱᱴᱟᱲ ᱥᱟᱠᱟᱢ ᱨᱮ ᱛᱩᱲᱤ ᱥᱩᱱᱩᱢ ᱠᱚ ᱚᱡᱚᱜᱟᱜ ᱛᱮ ᱩᱱᱤ ᱠᱚ ᱥᱮᱠᱟᱣ ᱞᱚᱞᱚᱭᱮᱭᱟ᱾ ᱱᱟᱦᱟᱜ ᱦᱚᱥᱯᱤᱴᱟᱞ ᱨᱮᱫᱚ ᱪᱮᱫ ᱠᱚ ᱪᱤᱠᱟᱹᱭᱮᱫᱼᱟ ᱡᱮ ᱵᱟᱝᱟ ᱩᱱᱤ ᱟᱭᱳ ᱦᱚᱲ ᱛᱤᱱ ᱥᱚᱢᱚᱭ ᱦᱚᱲᱢᱚ ᱛᱟᱭ ᱯᱩᱨᱟᱹ ᱨᱮᱭᱟᱲ ᱪᱟᱵᱟᱜ ᱠᱟᱱ ᱛᱟᱭᱟ, ᱩᱱ ᱚᱠᱛᱚ ᱩᱱᱤ ᱫᱚ ᱟᱱᱴᱤ ᱴᱤᱴᱟᱱᱟᱥ ᱤᱧᱡᱮᱠᱥᱚᱱ ᱠᱚ ᱮᱢᱟᱦᱟᱭ ᱠᱟᱱᱟ᱾ ᱤᱱᱟᱹ ᱛᱟᱭᱚᱢ ᱩᱱᱤᱭᱟᱜ ᱦᱚᱲᱢᱚ ᱞᱚᱞᱚ ᱞᱮᱱ ᱛᱟᱭ ᱠᱷᱟᱱ, ᱟᱫᱚ ᱤᱱᱟᱹ ᱛᱟᱭᱚᱢ ᱫᱚ ᱚᱱᱟ ᱦᱚᱨᱟᱜ ᱞᱮᱠᱟ ᱠᱚ ᱜᱟᱥᱟᱣ ᱫᱷᱟᱨ ᱟᱠᱟᱫ ᱚᱱᱟ ᱩᱜᱽᱞᱤ ᱛᱮ ᱟᱫᱚ ᱱᱟᱹᱨ ᱠᱚ ᱜᱮᱫ ᱛᱟᱭᱟ, ᱢᱟᱱᱮ ᱵᱟᱦᱟ ᱠᱷᱚᱱ ᱱᱟᱹᱨ ᱠᱚ ᱜᱮᱫ ᱪᱷᱟᱲᱟᱣᱟ᱾ ᱚᱱᱠᱟ ᱠᱚ ᱜᱮᱫᱟ, ᱚᱱᱟ ᱫᱚ ᱚᱱᱮ ᱛᱟᱸᱵᱟ ᱯᱟᱹᱛᱤ ᱵᱟᱠᱷᱟᱱ ᱛᱟᱸᱵᱟ ᱯᱩᱭᱥᱟᱹ ᱡᱟᱦᱟᱸ ᱛᱟᱦᱮᱸ ᱠᱟᱱ ᱫᱚ, ᱚᱱᱟ ᱪᱮᱛᱟᱱ ᱨᱮ ᱚᱱᱟ ᱵᱩᱠᱟᱹ ᱫᱚᱲᱚᱢ ᱠᱟᱛᱮ ᱟᱫᱚ ᱚᱱᱟ ᱵᱟᱦᱟ ᱠᱷᱚᱱ ᱠᱚ ᱜᱮᱫ ᱪᱷᱟᱲᱟᱣᱟ᱾ ᱱᱟᱹᱨ ᱠᱚ ᱜᱮᱫ ᱪᱷᱟᱲᱟᱣ ᱠᱮᱫ ᱫᱚ ᱥᱚᱸᱜᱮ ᱛᱮᱜᱮ ᱩᱱ ᱚᱠᱛᱚ ᱟᱫᱚ ᱚᱱᱟ ᱥᱟᱥᱟᱝ ᱡᱟᱦᱟᱸ ᱠᱚ ᱨᱤᱫ ᱜᱩᱸᱰᱟᱹ ᱞᱮᱜᱼᱟ ᱞᱮᱢᱮᱧ ᱞᱮᱢᱮᱧ, ᱚᱱᱟ ᱟᱫᱚ ᱚᱱᱟ ᱫᱷᱟᱨᱮ ᱫᱷᱟᱨᱮ ᱛᱮ ᱚᱱᱟ ᱠᱚ ᱛᱷᱟᱯᱨᱟᱢ ᱠᱟᱜᱼᱟ᱾ ᱟᱫᱚ ᱚᱱᱟ ᱚᱱᱠᱟᱛᱮ ᱚᱱᱟ ᱠᱚ ᱤᱞᱟᱹᱫ ᱧᱚᱜ ᱠᱟᱜᱼᱟ᱾ ᱥᱟᱥᱟᱝ ᱨᱮᱭᱟᱜ ᱵᱮᱵᱷᱟᱨ ᱫᱚ ᱱᱚᱰᱮ ᱚᱱᱟ ᱢᱮᱱᱟᱜ ᱛᱟᱵᱚᱱᱟ᱾ ᱛᱟᱨᱯᱚᱨᱮ ᱤᱱᱟᱹ ᱛᱟᱭᱚᱢ ᱦᱚᱥᱯᱤᱴᱟᱞ ᱠᱚᱨᱮ ᱫᱚ ᱱᱚᱣᱟ ᱫᱚ ᱪᱮᱫ ᱠᱚ ᱪᱤᱠᱟᱹᱭᱮᱫᱼᱟ, ᱢᱤᱫᱴᱟᱝ ᱡᱮ ᱟᱱᱴᱤᱥᱮᱯᱴᱤᱠ ᱠᱨᱤᱢ ᱛᱟᱠᱚ ᱢᱮᱱᱟᱜᱼᱟ, ᱚᱱᱟ ᱠᱚ ᱛᱷᱟᱯᱨᱟᱢᱮᱜᱼᱟ, ᱚᱱᱟ ᱠᱚ ᱤᱞᱟᱹᱫᱮᱜᱼᱟ᱾ ᱚᱱᱟ ᱵᱩᱠᱟᱹ ᱜᱮᱫ ᱛᱟᱭᱚᱢ ᱚᱱᱟ ᱴᱷᱟᱶ ᱨᱮ ᱚᱱᱟ ᱠᱚ ᱡᱮ ᱟᱱᱴᱤᱥᱮᱯᱴᱤᱠ ᱡᱟᱦᱟᱸ ᱠᱨᱤᱢ ᱢᱤᱫᱴᱟᱝ ᱢᱮᱱᱟᱜ ᱛᱟᱠᱚᱣᱟ, ᱚᱱᱟ ᱠᱚ ᱵᱮᱵᱷᱟᱨᱮᱜᱼᱟ ᱰᱟᱠᱛᱚᱨ ᱠᱚᱫᱚ ᱦᱚᱥᱯᱤᱴᱟᱞ ᱨᱮ᱾ ᱤᱱᱟᱹ ᱛᱟᱭᱚᱢ ᱚᱱᱟ ᱩᱨᱜᱩᱢ ᱫᱟᱜ ᱛᱮ ᱩᱱᱤ ᱵᱟᱹᱦᱩ ᱠᱩᱲᱤ ᱠᱚ ᱡᱚᱫ ᱯᱷᱟᱨᱪᱟ ᱯᱷᱟᱹᱨᱪᱤᱭᱮᱭᱟ᱾ ᱡᱚᱫ ᱯᱷᱟᱨᱪᱟ ᱯᱷᱟᱹᱨᱪᱤ ᱠᱟᱛᱮ ᱟᱫᱚ ᱡᱟᱦᱟᱸ ᱯᱷᱟᱨᱪᱟ ᱯᱟᱞᱟᱴ ᱞᱩᱜᱽᱲᱤ ᱛᱟᱦᱮᱸ ᱠᱟᱱᱟ, ᱛᱟᱦᱮᱸ ᱠᱚᱜᱼᱟ, ᱚᱱᱟᱛᱮ ᱟᱫᱚ ᱩᱱᱤ ᱠᱚ ᱯᱟᱞᱟᱴ ᱟᱹᱨᱩᱭᱮᱭᱟ᱾ ᱛᱟᱯᱚᱨᱮ ᱩᱱᱤ ᱦᱩᱰᱤᱧ ᱜᱤᱫᱽᱨᱟᱹ ᱡᱟᱦᱟᱸ ᱱᱟᱣᱟᱛᱮ ᱩᱭᱩᱜ ᱟᱬᱜᱚᱭᱮᱱᱟᱭ ᱥᱮ ᱡᱟᱱᱟᱢᱮᱱᱟᱭ, ᱩᱱᱤ ᱫᱚ ᱟᱫᱚ ᱚᱱᱮ ᱟᱡᱟᱜ ᱛᱤ ᱡᱟᱸᱜᱟ ᱛᱟᱞᱠᱷᱟ ᱠᱚ, ᱚᱱᱟ ᱛᱤ ᱡᱟᱸᱜᱟ ᱛᱟᱞᱠᱷᱟ ᱠᱚ ᱟᱫᱚ ᱩᱱᱤ ᱠᱚ ᱥᱮᱠᱟᱣᱮᱭᱟ᱾ ᱚᱱᱮ ᱡᱚ ᱢᱤᱫᱴᱟᱝ ᱦᱚᱞᱚᱝ ᱨᱮᱭᱟᱜ, ᱞᱮᱢᱮᱧ ᱦᱚᱞᱚᱝ ᱨᱮᱭᱟᱜ ᱢᱤᱫᱴᱟᱝ ᱯᱤᱴᱷᱟᱹ ᱞᱮᱠᱟ ᱠᱚ ᱵᱮᱱᱟᱣ ᱞᱮᱜᱼᱟ᱾ ᱚᱱᱟ ᱵᱮᱱᱟᱣ ᱠᱟᱜᱼᱟ ᱠᱚ, ᱚᱱᱟ ᱠᱚ ᱥᱮᱠᱟᱣᱟ᱾ ᱟᱫᱚ ᱚᱱᱟᱛᱮ ᱩᱱᱤ ᱛᱤ ᱡᱟᱸᱜᱟ ᱦᱚᱲᱢᱚ ᱠᱚ ᱥᱮᱠᱟᱣ ᱠᱮᱴᱮᱡ ᱧᱚᱜᱮᱜᱼᱟ, ᱩᱱᱤ ᱱᱟᱣᱟᱛᱮ ᱟᱬᱜᱚ ᱟᱠᱟᱱ ᱩᱱᱤ ᱜᱤᱫᱽᱨᱟᱹ᱾ ᱱᱚᱜᱼᱚ ᱱᱚᱣᱟ ᱠᱚᱫᱚ ᱛᱟᱦᱮᱸ ᱠᱟᱱᱟ ᱵᱚᱭᱦᱟ ᱠᱚ ᱛᱤᱱᱟᱹᱜ ᱜᱟᱱ ᱠᱟᱹᱢᱤ᱾ ᱱᱚᱣᱟ ᱫᱚ ᱱᱟᱦᱟᱜ ᱡᱟᱱᱟᱢ ᱚᱠᱛᱚ ᱨᱮᱭᱟᱜ ᱠᱟᱹᱢᱤ ᱠᱟᱱᱟ᱾ ᱤᱱᱟᱹ ᱯᱚᱨᱮ ᱟᱨᱦᱚᱸ ᱠᱟᱹᱢᱤ ᱫᱚ ᱟᱨᱦᱚᱸ ᱢᱮᱱᱟᱜ ᱜᱮᱭᱟ᱾ ᱤᱱᱟᱹ ᱛᱟᱭᱚᱢ ᱫᱚ ᱢᱮᱱᱟᱜᱼᱟ ᱪᱷᱩᱛ ᱯᱷᱮᱲᱟᱣ᱾ ᱪᱷᱩᱛ ᱯᱷᱮᱲᱟᱣ ᱛᱟᱭᱚᱢ ᱡᱟᱱᱟᱢ ᱪᱷᱟᱹᱴᱭᱟᱹᱨ ᱥᱮ ᱦᱚᱭᱚ ᱨᱩᱣᱟᱹᱲ ᱢᱮᱱᱟᱜᱼᱟ᱾ ᱤᱱᱟᱹ ᱛᱟᱭᱚᱢ ᱫᱚ ᱪᱟᱪᱚ ᱪᱷᱟᱹᱴᱭᱟᱹᱨ ᱢᱮᱱᱟᱜᱼᱟ᱾ ᱚᱱᱟ ᱠᱚᱫᱚ ᱟᱨ ᱢᱤᱫᱴᱟᱝ ᱵᱷᱤᱰᱤᱭᱳ ᱨᱮᱵᱚᱱ ᱪᱟᱨᱪᱟᱭᱟ ᱵᱚᱭᱦᱟ ᱠᱚ᱾ ᱛᱚᱵᱮ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱠᱟᱹᱴᱤᱡ ᱪᱩᱞᱩᱝ ᱠᱟᱛᱷᱟ ᱜᱮ᱾ ᱛᱚᱵᱮ ᱚᱱᱮ ᱛᱤᱱᱟᱹᱜ ᱜᱟᱱ ᱞᱟᱹᱠᱛᱤᱭᱟᱱ ᱡᱤᱱᱤᱥ ᱠᱚ, ᱚᱱᱟ ᱠᱚ ᱴᱷᱤᱠᱟᱹ ᱠᱟᱜ ᱛᱟᱵᱚᱱ ᱯᱮ᱾ ᱚᱱᱟ ᱦᱚᱸ ᱚᱠᱟ ᱵᱮᱲᱟ ᱨᱮᱪᱚᱝ ᱟᱵᱚ ᱴᱷᱮᱱ ᱞᱟᱹᱠᱛᱤᱜ ᱜᱮᱭᱟ, ᱚᱱᱟ ᱠᱷᱟᱹᱛᱤᱨ ᱚᱱᱟ ᱠᱚ ᱴᱷᱤᱠᱟᱹ ᱧᱚᱜ ᱠᱟᱜ ᱛᱟᱵᱚᱱ ᱯᱮ᱾ ᱚᱱᱟ ᱠᱚ ᱛᱤᱱᱟᱹᱜ ᱜᱟᱱ ᱪᱟᱨᱪᱟᱭᱮᱱᱟ ᱛᱮᱦᱮᱧᱟᱜ ᱵᱷᱤᱰᱤᱭᱳ ᱛᱮ᱾ ᱟᱵᱚ ᱫᱚ ᱢᱟᱲᱟᱝ ᱠᱚᱨᱮ ᱜᱮ ᱱᱚᱣᱟ ᱠᱟᱹᱢᱤ ᱠᱚ ᱟᱹᱰᱤ ᱪᱚᱨᱚᱠ ᱵᱷᱟᱹᱜᱤ ᱱᱟᱯᱟᱭ ᱠᱚ ᱛᱚᱨᱟᱣᱮᱫ ᱛᱟᱵᱚᱱ ᱛᱟᱦᱮᱸᱫ᱾ ᱚᱱᱟ ᱦᱚᱸ ᱟᱹᱰᱤ ᱠᱩᱥᱤ ᱵᱩᱡᱷᱟᱹᱜ ᱠᱟᱱᱟ, ᱱᱚᱣᱟ ᱠᱟᱛᱷᱟ ᱠᱚ ᱡᱮᱛᱮ ᱵᱟᱲᱟᱭ ᱧᱟᱢᱚᱜ ᱠᱟᱱᱟ ᱛᱮᱦᱮᱧ ᱜᱟᱯᱟ, ᱟᱹᱰᱤ ᱠᱩᱥᱤ ᱵᱩᱡᱷᱟᱹᱜ ᱠᱟᱱᱟ᱾ ᱟᱨ ᱵᱷᱤᱰᱤᱭᱳ ᱵᱮᱱᱟᱣ ᱦᱚᱸ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱚᱱᱟ ᱛᱟᱭᱚᱢ ᱟᱨᱦᱚᱸ ᱢᱤᱫᱴᱟᱝ ᱱᱚᱰᱮ ᱡᱟᱦᱟᱸ ᱞᱮᱠᱟ ᱛᱟᱦᱮᱸ ᱠᱟᱱᱟ ᱡᱮ ᱱᱤᱢ ᱫᱟᱜ ᱢᱟᱹᱰᱤ ᱨᱮᱱᱟᱜ ᱟᱨᱦᱚᱸ ᱵᱟᱝ ᱞᱟᱹᱭ ᱛᱤᱭᱳᱜ ᱠᱟᱱᱟ᱾ ᱡᱮ ᱱᱤᱢ ᱫᱟᱜ ᱢᱟᱹᱰᱤ ᱨᱮᱭᱟᱜ ᱵᱮᱵᱷᱟᱨ ᱫᱚ ᱪᱮᱫ ᱠᱷᱟᱹᱛᱤᱨ ᱟᱵᱚᱣᱟᱜ ᱢᱮᱱᱟᱜᱼᱟ? ᱜᱤᱫᱽᱨᱟᱹ ᱩᱭᱩᱜ ᱮᱱ ᱛᱟᱭᱚᱢ ᱱᱤᱢ ᱫᱟᱜ ᱢᱟᱹᱰᱤ ᱵᱚᱱ ᱵᱮᱵᱷᱟᱨᱮᱜᱼᱟ᱾ ᱱᱮᱛᱟᱨ ᱜᱮᱥᱮ ᱢᱟᱱᱮ ᱡᱟᱱᱟᱢ ᱪᱷᱟᱹᱴᱭᱟᱹᱨ ᱥᱮ ᱦᱚᱭᱚ ᱨᱩᱣᱟᱹᱲ ᱚᱠᱛᱚ ᱠᱚ ᱦᱟᱱᱛᱮ ᱠᱚ ᱜᱷᱩᱧᱪᱟᱹᱣ ᱤᱫᱤ ᱠᱮᱜᱼᱟ, ᱦᱟᱱᱛᱮ ᱠᱚ ᱯᱟᱨᱚᱢ ᱤᱫᱤ ᱠᱮᱜᱼᱟ, ᱛᱟᱭᱚᱢ ᱤᱫᱤ ᱠᱮᱜᱼᱟ ᱠᱚ ᱱᱚᱣᱟ ᱨᱮᱭᱟᱜ ᱵᱮᱵᱷᱟᱨ᱾ ᱢᱮᱱᱠᱷᱟᱱ ᱱᱚᱣᱟ ᱱᱤᱢ ᱫᱟᱠᱟ ᱨᱮᱭᱟᱜ ᱵᱮᱵᱷᱟᱨ ᱫᱚ ᱱᱚᱣᱟ ᱠᱷᱟᱹᱛᱤᱨ ᱟᱨᱦᱚᱸ ᱛᱟᱵᱚᱱ ᱢᱮᱱᱟᱜᱼᱟ ᱵᱚᱭᱦᱟ ᱠᱚ᱾ ᱟᱹᱰᱤ ᱪᱚᱨᱚᱠ ᱠᱟᱛᱷᱟ ᱱᱚᱣᱟ ᱦᱟᱯᱮ ᱱᱟᱦᱟᱜ ᱱᱤᱛᱚᱜ ᱤᱧ ᱩᱭᱦᱟᱹᱨ ᱠᱮᱜᱼᱟ᱾ ᱱᱚᱣᱟ ᱫᱚ ᱡᱚᱠᱷᱚᱱ ᱩᱱᱤ ᱟᱭᱳ ᱦᱚᱲ ᱦᱚᱲᱢᱚ ᱟᱹᱰᱤ ᱥᱚᱠᱛᱚ ᱩᱭᱩᱜ ᱮᱱ ᱛᱟᱭᱚᱢ, ᱜᱤᱫᱽᱨᱟᱹ ᱦᱩᱭᱮᱱ ᱛᱟᱭ ᱛᱟᱭᱚᱢ, ᱦᱚᱲᱢᱚ ᱨᱮᱭᱟᱲ ᱮᱱ ᱛᱟᱭᱟ, ᱩᱱᱤ ᱢᱟᱱᱮ ᱛᱚᱣᱟ ᱫᱟᱠᱟ ᱛᱟᱠᱚ ᱠᱮᱴᱮᱡᱚᱜᱼᱟ, ᱚᱱᱟ ᱟᱠᱚᱣᱟᱜ ᱛᱷᱟᱭᱞᱮᱱ ᱛᱟᱠᱚ ᱠᱮᱴᱮᱡᱚᱜᱼᱟ᱾ ᱟᱨ ᱚᱱᱟ ᱥᱟᱥᱟᱝ ᱛᱚᱣᱟ, ᱯᱩᱭᱞᱩ ᱛᱚᱣᱟ ᱡᱟᱦᱟᱸ, ᱚᱱᱟ ᱵᱷᱟᱹᱜᱤ ᱫᱷᱟᱨᱟ ᱵᱟᱝ ᱚᱰᱚᱠᱚᱜᱼᱟ᱾ ᱟᱫᱚ ᱚᱱᱟ ᱠᱷᱟᱹᱛᱤᱨ ᱛᱮ ᱚᱱᱟ ᱡᱟᱦᱟᱸ ᱞᱮᱠᱟ, ᱟᱨ ᱩᱱᱤ ᱜᱤᱫᱽᱨᱟᱹ ᱟᱬᱜᱚᱭᱮᱱ ᱛᱟᱭᱚᱢ ᱡᱟᱦᱟᱸ ᱞᱮᱠᱟ ᱦᱚᱲᱢᱚ ᱦᱟᱹᱥᱩᱣᱟ, ᱟᱡ ᱮ ᱡᱚᱞᱚᱱᱚᱜᱼᱟ, ᱛᱟᱨᱯᱚᱨᱮ ᱱᱚᱜᱼᱚ ᱱᱚᱣᱟ ᱠᱚ ᱛᱤᱱᱟᱹᱜ ᱜᱟᱱ ᱮᱴᱠᱮᱴᱚᱬᱮ ᱛᱟᱦᱮᱱᱟ, ᱱᱚᱣᱟ ᱫᱚ ᱵᱚᱭᱦᱟ ᱠᱚ ᱥᱟᱹᱨᱤᱜᱮ ᱚᱱᱟ ᱱᱤᱢ ᱫᱟᱠᱟ ᱨᱮ ᱚᱱᱟ ᱜᱩᱱ ᱢᱮᱱᱟᱜᱼᱟ᱾ ᱡᱩᱫᱤ ᱩᱱᱤ ᱢᱤᱫ ᱫᱷᱟᱣ ᱩᱱᱤ ᱟᱭᱳ ᱦᱚᱲ ᱱᱤᱢ ᱫᱟᱠᱟ ᱢᱟᱹᱰᱤ ᱢᱤᱫ ᱫᱷᱟᱣ ᱠᱷᱟᱱ, ᱩᱱᱤ ᱚᱱᱟ ᱦᱚᱲᱢᱚ ᱨᱮᱭᱟᱜ ᱡᱟᱦᱟᱸ ᱡᱚᱞᱚᱱ, ᱚᱱᱟ ᱦᱚᱸ ᱵᱟᱹᱭ ᱵᱟᱹᱭ ᱛᱮ ᱱᱟᱯᱟᱭ ᱜᱚᱫᱚᱜ ᱛᱟᱭᱟ ᱟᱨ ᱫᱟᱲᱮ ᱦᱚᱸᱭ ᱵᱩᱡᱷᱟᱹᱣ ᱜᱚᱫᱟ᱾ ᱟᱨ ᱡᱟᱦᱟᱸ ᱟᱡᱟᱜ ᱛᱷᱟᱞᱮᱱ ᱠᱮᱴᱮᱡᱚᱜ ᱛᱟᱠᱚᱣᱟ ᱢᱤᱢᱤᱫᱴᱟᱝ ᱵᱟᱹᱦᱩ ᱠᱩᱲᱤᱭᱟᱜ, ᱡᱮ ᱚᱱᱟ ᱛᱚᱣᱟ ᱫᱟᱠᱟ ᱚᱰᱚᱠᱚᱜ ᱨᱮᱭᱟᱜ ᱯᱨᱚᱵᱞᱮᱢ ᱛᱟᱦᱮᱱᱟ, ᱛᱚᱣᱟ ᱫᱟᱠᱟ ᱠᱮᱴᱮᱡᱚᱜ ᱨᱮᱭᱟᱜ ᱯᱨᱚᱵᱞᱮᱢ ᱛᱟᱦᱮᱱ ᱛᱟᱠᱚ ᱛᱟᱦᱮᱸᱫ, ᱟᱨ ᱚᱱᱟ ᱥᱟᱥᱟᱝ ᱛᱚᱣᱟ ᱦᱚᱸ ᱵᱟᱝ ᱚᱰᱚᱠᱚᱜ ᱜᱚᱫᱚᱜ ᱛᱟᱦᱮᱸᱫ᱾ ᱛᱟᱦᱚᱞᱮ ᱱᱚᱜᱼᱚ ᱱᱚᱣᱟ ᱡᱤᱱᱤᱥᱴᱟ ᱡᱟᱦᱟᱸ ᱟᱵᱚᱣᱟᱜ ᱢᱮᱱᱟᱜᱼᱟ, ᱱᱤᱢ ᱫᱟᱠᱟ ᱨᱮᱭᱟᱜ ᱥᱤᱥᱴᱮᱢ ᱛᱟᱵᱚ ᱡᱟᱦᱟᱸ ᱞᱮᱠᱟ ᱟᱵᱚᱣᱟᱜ ᱢᱮᱱᱟᱜᱼᱟ, ᱟᱹᱰᱤ ᱱᱟᱯᱟᱭ ᱠᱟᱛᱷᱟ ᱱᱚᱣᱟ ᱦᱟᱯᱲᱟᱢ ᱠᱚᱣᱟᱜ᱾ ᱟᱹᱰᱤ ᱡᱳᱨ ᱱᱚᱰᱮ ᱦᱟᱯᱲᱟᱢ ᱠᱚᱧ ᱥᱟᱨᱦᱟᱣ ᱠᱚᱣᱟ᱾ ᱟᱹᱰᱤ ᱱᱟᱯᱟᱭ ᱠᱟᱛᱷᱟ ᱱᱚᱣᱟ, ᱡᱮ ᱚᱱᱮ ᱚᱱᱟ ᱱᱤᱢ ᱫᱟᱠᱟ ᱢᱟᱹᱰᱤ ᱡᱩᱫᱤ ᱡᱚᱢ ᱟᱠᱟᱫ ᱠᱷᱟᱱ ᱥᱮ, ᱯᱩᱨᱟᱹ ᱩᱱᱤ ᱪᱮᱦᱮᱸᱜᱟ ᱨᱩᱣᱟᱹᱲ ᱜᱚᱫᱚᱜᱼᱟᱭ᱾ ᱟᱨ ᱚᱱᱟ ᱟᱡᱟᱜ ᱡᱟᱦᱟᱸ ᱛᱚᱣᱟ ᱫᱟᱠᱟ ᱛᱷᱟᱞᱮᱱ ᱠᱮᱴᱮᱡ ᱟᱠᱟᱱ ᱛᱟᱭᱟ, ᱛᱚᱣᱟ ᱫᱟᱠᱟ ᱦᱚᱸ, ᱚᱱᱟ ᱥᱟᱥᱟᱝ ᱛᱚᱣᱟ, ᱯᱩᱭᱞᱩ ᱛᱚᱣᱟ ᱫᱟᱠᱟ, ᱚᱱᱟ ᱦᱚᱸ ᱟᱹᱰᱤ ᱱᱟᱯᱟᱭ ᱚᱰᱚᱠᱚᱜᱼᱟ, ᱥᱮᱛᱮᱧᱚᱜᱼᱟ᱾ ᱚᱱᱠᱟᱜᱮ ᱱᱚᱣᱟ ᱨᱮᱭᱟᱜ ᱜᱩᱱ ᱫᱚ ᱟᱹᱰᱤ ᱵᱷᱟᱹᱜᱤ ᱱᱟᱯᱟᱭ ᱢᱮᱱᱟᱜᱼᱟ᱾ ᱚᱱᱟ ᱠᱷᱟᱹᱛᱤᱨ ᱛᱮ ᱟᱹᱰᱤ ᱨᱟᱹᱥᱠᱟᱹ ᱨᱮᱱᱟᱜ ᱠᱟᱛᱷᱟ, ᱱᱚᱣᱟ ᱛᱮᱦᱮᱧ ᱵᱷᱤᱰᱤᱭᱳ ᱵᱮᱱᱟᱣ ᱠᱟᱛᱮ ᱟᱹᱰᱤ ᱠᱩᱥᱤᱧ ᱵᱩᱡᱷᱟᱹᱣᱮᱫᱼᱟ᱾ ᱟᱯᱮ ᱠᱚᱴᱷᱮᱱ ᱤᱱᱯᱷᱚᱨᱢᱮᱥᱚᱱᱤᱧ ᱥᱮᱴᱮᱨᱮᱫᱼᱟ, ᱚᱱᱟ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱠᱚᱢᱮᱱᱴᱥ ᱛᱟᱵᱚᱱ ᱯᱮ, ᱵᱷᱤᱰᱤᱭᱳ ᱯᱮ ᱠᱩᱥᱤ ᱟᱠᱟᱫ ᱠᱷᱟᱱ ᱟᱨᱦᱚᱸ ᱱᱚᱝᱠᱟᱱ ᱴᱟᱭᱤᱯᱟᱜ ᱵᱷᱤᱰᱤᱭᱳ ᱟᱨᱦᱚᱸ ᱢᱤᱫ ᱫᱤᱱᱤᱧ ᱟᱯᱞᱳᱰ ᱛᱟᱵᱚᱱᱟ᱾ ᱪᱮᱫᱟᱜ ᱟᱨᱦᱚᱸ ᱱᱚᱣᱟ ᱨᱮᱱᱟᱜ ᱛᱤᱱᱟᱹᱜ ᱜᱟᱱ ᱠᱟᱹᱢᱤ ᱛᱟᱦᱮᱱ ᱜᱮᱭᱟ, ᱡᱮ ᱵᱟᱝᱟ ᱵᱷᱤᱰᱤᱭᱳ ᱞᱚᱢᱵᱟ ᱥᱮ ᱞᱚᱝᱚᱜ ᱠᱷᱟᱹᱛᱤᱨ, ᱡᱤᱞᱤᱧᱚᱜ ᱠᱷᱟᱹᱛᱤᱨ ᱛᱮᱦᱮᱧ ᱫᱚ ᱡᱚᱛᱚ ᱠᱟᱛᱷᱟ ᱵᱟᱹᱧ ᱪᱟᱨᱪᱟ ᱪᱟᱵᱟᱭᱮᱫ ᱛᱟᱵᱚᱱᱟ᱾ ᱪᱮᱫᱟᱜ ᱟᱨᱦᱚᱸ ᱯᱮᱭᱟ ᱠᱟᱹᱢᱤ ᱵᱟᱹᱠᱤ ᱢᱮᱱᱟᱜ ᱜᱮᱭᱟ, ᱪᱷᱩᱛ ᱯᱮᱲᱟᱣ, ᱛᱟᱨᱯᱚᱨᱮ ᱡᱟᱱᱟᱢ ᱪᱷᱟᱹᱴᱭᱟᱹᱨ ᱥᱮ ᱦᱚᱭᱚ ᱨᱩᱣᱟᱹᱲ ᱠᱟᱹᱢᱤ ᱢᱮᱱᱟᱜᱼᱟ, ᱛᱟᱨᱯᱚᱨᱮ ᱢᱩᱪᱟᱹᱫ ᱨᱮ ᱟᱨᱦᱚᱸ ᱪᱟᱪᱚ ᱪᱷᱟᱹᱴᱭᱟᱹᱨ ᱛᱟᱵᱚᱱ ᱢᱮᱱᱟᱜᱼᱟ᱾ ᱢᱩᱪᱟᱹᱫ ᱨᱮᱫᱚ ᱱᱟᱦᱟᱜ ᱚᱱᱟ ᱵᱚᱱ ᱪᱟᱨᱪᱟᱭᱟ ᱟᱨ ᱢᱤᱫᱴᱟᱝ ᱵᱷᱤᱰᱤᱭᱳ ᱨᱮᱵᱚᱱ ᱪᱟᱨᱪᱟᱭᱟ᱾ ᱵᱚᱭᱦᱟ ᱠᱚ, ᱟᱹᱰᱤ ᱨᱟᱹᱥᱠᱟᱹᱧ ᱵᱩᱡᱷᱟᱹᱣ ᱠᱮᱫᱼᱟ ᱛᱮᱦᱮᱧᱟᱜ ᱱᱚᱣᱟ ᱵᱷᱤᱰᱤᱭᱳ ᱵᱮᱱᱟᱣ ᱠᱟᱛᱮ᱾ ᱛᱚᱵᱮ ᱵᱚᱭᱦᱟ ᱠᱚ, ᱵᱟᱹᱲᱛᱤ ᱫᱚ ᱱᱚᱣᱟ ᱵᱷᱤᱰᱤᱭᱳ ᱨᱮ ᱵᱟᱹᱧ ᱞᱟᱹᱭᱮᱫᱼᱟ, ᱟᱨ ᱢᱤᱫᱴᱟᱝ ᱵᱷᱤᱰᱤᱭᱳ ᱛᱟᱺᱜᱤ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮᱫᱚ ᱱᱤᱭᱟᱹᱜᱤᱧ ᱪᱟᱨᱪᱟᱭᱮᱫᱼᱟ᱾ ᱢᱟ ᱛᱚᱵᱮ ᱟᱯᱮ ᱠᱚ ᱛᱩᱞᱩᱡ ᱵᱤᱫᱟᱹᱭ ᱡᱚᱦᱟᱨᱤᱧ ᱦᱟᱛᱟᱣᱮᱫᱼᱟ᱾ ᱢᱟ ᱮᱱᱠᱷᱟᱱ ᱞᱟᱥᱟᱲᱦᱮᱫ ᱡᱚᱦᱟᱨ᱾